ᱯᱩᱨᱟᱛᱚᱱ ᱢᱟᱞᱫᱚᱦᱚ ᱨᱮᱱᱟᱜ ᱢᱩᱪᱤᱭᱟ ᱯᱚᱧᱪᱟᱭᱮᱛ ᱨᱮᱱᱟᱜ ᱥᱤᱵᱜᱚᱸᱡᱽ ᱟᱹᱛᱩ ᱨᱮ ᱡᱳᱜᱟᱡᱳᱜᱽ ᱵᱮᱵᱚᱥᱛᱷᱟ ᱱᱟᱯᱟᱭ ᱵᱟᱹᱱᱩᱜ ᱟᱠᱟᱫᱟ, ᱡᱟᱦᱟᱸ ᱠᱷᱟᱹᱛᱤᱨ ᱟᱹᱛᱩ ᱨᱮᱱᱟᱜ ᱦᱚᱸ ᱩᱛᱱᱟᱹᱣ ᱵᱟᱝ ᱦᱩᱭᱩᱜ ᱠᱟᱱᱟ᱾ ᱢᱟᱫ ᱨᱮᱱᱟᱜ ᱥᱟᱸᱠᱚ ᱛᱮ ᱢᱟᱨᱟᱝ ᱜᱟᱹᱰᱤ ᱠᱚ ᱵᱟᱝ ᱪᱟᱞᱟᱣ ᱦᱤᱡᱩᱜ ᱫᱟᱲᱮᱭᱟᱜ ᱠᱟᱱᱟ, ᱡᱟᱦᱟᱸ ᱠᱷᱟᱹᱛᱤᱨ ᱥᱩᱫᱷᱩ ᱢᱟᱛᱨᱚ ᱛᱟᱲᱟᱢ ᱛᱮᱜᱮ ᱥᱟᱸᱠᱚ ᱨᱮᱱᱟᱜ ᱢᱤᱫ ᱫᱷᱟᱨᱮ ᱠᱷᱚᱱ ᱟᱨ ᱢᱤᱫ ᱫᱷᱟᱨᱮ ᱪᱟᱞᱟᱣ ᱥᱚᱢᱵᱷᱚᱵ ᱠᱟᱱᱟ᱾ ᱟᱨ ᱢᱚᱴᱚᱨ ᱵᱟᱭᱤᱠ, ᱥᱟᱭᱠᱮᱞ ᱦᱚᱸ ᱴᱷᱮᱞᱟᱣ ᱠᱟᱛᱮ ᱯᱟᱨᱚᱢ ᱦᱩᱭᱩᱜ ᱠᱟᱱ ᱛᱟᱠᱚᱣᱟ ᱟᱹᱛᱩ ᱦᱚᱲ ᱠᱚ᱾ ᱚᱱᱟ ᱠᱷᱟᱹᱛᱤᱨ ᱟᱹᱛᱩ ᱦᱚᱲ ᱠᱚ ᱡᱩᱢᱤᱫ ᱠᱟᱛᱮ ᱪᱟᱸᱫᱟ ᱨᱟᱠᱟᱵ ᱠᱟᱛᱮ ᱚᱱᱟ ᱥᱟᱸᱠᱚ ᱠᱚ ᱡᱩᱛᱨᱟᱹᱣ ᱮᱫᱟ ᱡᱟᱣ ᱥᱮᱨᱢᱟ᱾ ᱟᱹᱰᱤ ᱟᱭᱢᱟ ᱫᱷᱟᱣ ᱯᱨᱚᱥᱟᱥᱚᱱ ᱴᱷᱮᱱ ᱪᱟᱞᱟᱣ ᱠᱟᱛᱮ ᱨᱮᱦᱚᱸ ᱱᱚᱣᱟ ᱵᱨᱤᱡᱽ ᱛᱮᱭᱟᱨ ᱨᱮᱱᱟᱜ ᱵᱚᱱᱫᱮᱡ ᱵᱟᱝ ᱠᱚ ᱦᱟᱛᱟᱣ ᱟᱠᱟᱫᱟ᱾ ᱯᱩᱨᱟᱛᱚᱱ ᱢᱟᱞᱫᱟ ᱢᱩᱪᱤᱭᱟ ᱯᱚᱧᱪᱟᱭᱮᱛ ᱥᱤᱵᱜᱚᱸᱡᱽ ᱟᱹᱛᱩ ᱨᱮ ᱡᱳᱜᱟᱡᱳᱜᱽ ᱨᱮᱱᱟᱜ ᱡᱟᱦᱟᱸ ᱞᱮᱠᱟᱱ ᱵᱮᱵᱚᱥᱛᱷᱟ ᱵᱟᱹᱱᱩᱜ ᱟᱠᱟᱫᱟ᱾ ᱵᱟᱹᱱᱩᱜᱼᱟ ᱜᱟᱰᱟ ᱪᱮᱛᱟᱱ ᱛᱮ ᱥᱟᱸᱠᱚ, ᱡᱟᱦᱟᱸ ᱠᱷᱟᱹᱛᱤᱨ ᱟᱹᱛᱩ ᱦᱚᱲ ᱠᱚ ᱟᱠᱚ ᱛᱮᱜᱮ ᱪᱟᱸᱫᱟ ᱨᱟᱠᱟᱵ ᱠᱟᱛᱮ ᱜᱟᱰᱟ ᱪᱮᱛᱟᱱ ᱢᱟᱫ ᱨᱮᱱᱟᱜ ᱥᱟᱸᱠᱚ ᱠᱚ ᱛᱮᱭᱟᱨ ᱮᱫᱟ᱾ ᱱᱚᱣᱟ ᱥᱟᱸᱠᱚ ᱨᱮᱱᱟᱜ ᱢᱤᱫ ᱫᱷᱟᱨᱮ ᱠᱷᱚᱱ ᱟᱨ ᱢᱤᱫ ᱫᱷᱟᱨᱮ ᱪᱟᱞᱟᱣ ᱞᱟᱹᱜᱤᱫ ᱛᱮ ᱢᱟᱨᱟᱝ ᱜᱟᱹᱰᱤ ᱵᱮᱵᱚᱦᱟᱨ ᱵᱟᱝ ᱜᱟᱱᱚᱜᱼᱟ᱾ ᱠᱷᱟᱹᱞᱤ ᱛᱟᱲᱟᱢ ᱛᱮᱜᱮ ᱥᱟᱸᱠᱚ ᱨᱮᱱᱟᱜ ᱢᱤᱫ ᱫᱷᱟᱨᱮ ᱠᱷᱚᱱ ᱟᱨ ᱢᱤᱫ ᱫᱷᱟᱨᱮ ᱪᱟᱞᱟᱣ ᱜᱟᱱᱚᱜᱼᱟ᱾ ᱥᱟᱭᱠᱮᱞ ᱟᱨ ᱢᱚᱴᱚᱨ ᱥᱟᱭᱠᱮᱞ ᱦᱚᱸ ᱴᱷᱮᱞᱟᱣ ᱠᱟᱛᱮ ᱯᱟᱨᱚᱢ ᱦᱩᱭᱩᱜᱼᱟ, ᱡᱟᱦᱟᱸ ᱠᱷᱟᱹᱛᱤᱨ ᱟᱹᱰᱤ ᱮᱴᱠᱮᱴᱚᱬᱮ ᱨᱮ ᱢᱮᱱᱟᱜ ᱠᱚᱣᱟ ᱵᱟᱱᱟᱨ ᱯᱟᱦᱴᱟ ᱨᱮᱱ ᱦᱚᱲ ᱠᱚ᱾ ᱩᱱᱠᱩᱣᱟᱜ ᱢᱮᱱ ᱡᱮ ᱥᱟᱸᱠᱚ ᱨᱮᱱᱟᱜ ᱟᱨ ᱢᱤᱫ ᱫᱷᱟᱨᱮ ᱨᱮ ᱟᱠᱚᱣᱟᱜ ᱵᱟᱹᱫᱽ ᱦᱟᱥᱟ ᱢᱮᱱᱟᱜ ᱟᱠᱟᱫᱟ, ᱡᱟᱦᱟᱸ ᱨᱮᱫᱚ ᱟᱹᱰᱤ ᱞᱮᱠᱟᱱ ᱯᱷᱚᱥᱚᱞ ᱠᱚ ᱪᱟᱥ ᱟᱠᱟᱫᱟ, ᱢᱮᱱᱠᱷᱟᱱ ᱚᱱᱟ ᱠᱚ ᱪᱟᱥ ᱟᱠᱟᱫ ᱯᱷᱚᱥᱚᱞ ᱱᱚᱣᱟ ᱥᱟᱸᱠᱚ ᱠᱷᱟᱹᱛᱤᱨ ᱛᱮ ᱩᱱᱠᱩ ᱵᱟᱝ ᱠᱚ ᱟᱹᱜᱩ ᱫᱟᱲᱮᱭᱟᱜ ᱠᱟᱱᱟ ᱱᱚᱣᱟ ᱫᱷᱟᱨᱮ᱾ ᱱᱚᱣᱟ ᱢᱟᱫ ᱨᱮᱱᱟᱜ ᱥᱟᱸᱠᱚ ᱦᱚᱸ ᱟᱹᱛᱩ ᱦᱚᱲ ᱠᱚ ᱪᱟᱸᱫᱟ ᱠᱟᱛᱮ ᱜᱮᱠᱚ ᱛᱮᱭᱟᱨ ᱟᱠᱟᱫᱟ᱾ ᱯᱚᱧᱪᱟᱭᱮᱛ ᱠᱷᱚᱱ ᱠᱤᱪᱷᱤ ᱜᱟᱱ ᱜᱚᱲᱚ ᱧᱟᱢᱚᱜ ᱨᱮᱦᱚᱸ ᱵᱟᱹᱠᱤ ᱠᱟᱹᱣᱰᱤ ᱫᱚ ᱟᱹᱛᱩ ᱦᱚᱲ ᱠᱚ ᱟᱠᱚ ᱛᱮᱜᱮ ᱛᱩᱞᱟᱹᱣ ᱠᱟᱛᱮ ᱡᱟᱣ ᱥᱮᱨᱢᱟ ᱱᱚᱣᱟ ᱥᱟᱸᱠᱚ ᱠᱚ ᱛᱮᱭᱟᱨᱟ᱾ এটা শিবগঞ্জ বিধানগড়, মানে মোট কথা হচ্ছে হবিবপুর ব্লকের সঙ্গে ওল্ড মালদা ব্লকের যোগাযোগ এটা। কত মানুষ যাতায়াত করে? অনেক লোক, বিশাল বড় মাঠ, জলকর বিধান একটা মৌজা আছে। আর এপারে মৌজাটার নাম অবশ্য বলতে পারছি না, এপারের মৌজা, এই দুটো মৌজার সঙ্গে যোগাযোগ। আর সব থেকে মানে মালদা জেলার মধ্যে মানে সব থেকে বড় মাঠ এটা। সব থেকে বড় মাঠ। মাঠের ফসল আনতে সমস্যা হয়? হ্যাঁ, মাঠের ফসল তো নেওয়াই যায় না, এই নৌকাতে যোগাযোগ, এখানে মাথাতে যোগাযোগ, এইভাবেই যায়। ব্রিজের জন্য প্রশাসনকে বলেননি? হ্যাঁ, ব্রিজের জন্য বেশ কয়েকবার প্রশাসন এসেছিল, একবার পাথরও ফেলা হয়েছিল, মাটি পরীক্ষা হয়েছে, কিন্তু কোনোবারই এর সুরাহা হচ্ছে না। নিজেরাই করছেন এখন সাঁকো? এখন নিজেরাই, মানে এখন অঞ্চল থেকে করছে। ᱢᱤᱫ ᱥᱮᱱ ᱢᱮᱱᱟᱜ ᱟᱠᱟᱫᱟ ᱴᱟᱝᱜᱚᱱ ᱜᱟᱰᱟ ᱟᱨ ᱮᱴᱟᱜ ᱥᱮᱱ ᱢᱮᱱᱟᱜ ᱟᱠᱟᱫᱟ ᱟᱹᱰᱤ ᱢᱟᱨᱟᱝ ᱵᱤᱞ ᱟᱨ ᱠᱷᱟᱞ, ᱡᱟᱦᱟᱸ ᱠᱷᱟᱹᱛᱤᱨ ᱱᱚᱣᱟ ᱟᱹᱛᱩ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱴᱟᱝᱜᱚᱱ ᱜᱟᱰᱟ ᱨᱮᱱᱟᱜ ᱢᱤᱫ ᱥᱮᱱ ᱨᱮ ᱢᱮᱱᱟᱜᱼᱟ ᱦᱚᱵᱤᱵᱽᱯᱩᱨ ᱵᱞᱚᱠ ᱨᱮᱭᱟᱜ ᱰᱩᱵᱟᱯᱟᱲᱟ ᱟᱹᱛᱩ ᱟᱨ ᱱᱚᱣᱟ ᱜᱟᱰᱟ ᱯᱟᱨᱚᱢ ᱠᱟᱛᱮ ᱜᱮ ᱟᱹᱛᱩ ᱦᱚᱲᱟᱜ ᱪᱟᱞᱟᱣ ᱦᱤᱡᱩᱜ ᱨᱮ ᱟᱹᱰᱤ ᱮᱴᱠᱮᱴᱚᱬᱮ ᱦᱩᱭᱩᱜ ᱠᱟᱱᱟ᱾ ᱪᱮᱫᱟᱜ ᱥᱮ ᱟᱹᱛᱩ ᱨᱮᱱᱟᱜ ᱮᱴᱟᱜ ᱥᱮᱱ ᱜᱮ ᱢᱮᱱᱟᱜ ᱟᱠᱟᱫᱟ ᱟᱹᱰᱤ ᱢᱟᱨᱟᱝ ᱢᱟᱴᱷ, ᱡᱟᱦᱟᱸ ᱨᱮᱫᱚ ᱟᱹᱰᱤ ᱟᱭᱢᱟ ᱦᱚᱲᱟᱜ ᱜᱮ ᱵᱟᱹᱫᱽ ᱦᱟᱥᱟ ᱢᱮᱱᱟᱜ ᱟᱠᱟᱫᱟ᱾ না, এখানে মোটামুটি দীর্ঘতম 25 বছর হয়ে গেল। হ্যাঁ। 25 বছর বেশি। আগে তো সাঁকো ছিল, এখন তো ওটা বাঁশ দলে এটাকে ব্রিজ করা হয়ে যায়, বাঁশের একটা, যাকে বলে ফাঁস। তো এমন মানে কোনো যোগাযোগ ব্যবস্থা নাই, নিজেরাই ব্রিজ তৈরি করি। ᱱᱩᱱᱟᱹᱜ ᱥᱮᱨᱢᱟ ᱦᱩᱭᱮᱱ ᱨᱮᱦᱚᱸ ᱵᱟᱨᱭᱟ ᱵᱞᱚᱠ ᱢᱩᱫᱽᱨᱮ ᱱᱚᱣᱟ ᱴᱟᱝᱜᱚᱱ ᱜᱟᱰᱟ ᱪᱮᱛᱟᱱ ᱯᱟᱠᱟ ᱥᱮᱛᱩ ᱱᱤᱛ ᱫᱷᱟᱹᱵᱤᱡ ᱛᱮ ᱵᱟᱝ ᱛᱮᱭᱟᱨ ᱟᱠᱟᱱᱟ, ᱡᱟᱦᱟᱸ ᱠᱷᱟᱹᱛᱤᱨ ᱟᱹᱛᱩ ᱦᱚᱲ ᱠᱚ ᱟᱹᱰᱤ ᱮᱴᱠᱮᱴᱚᱬᱮ ᱛᱟᱞᱟᱛᱮ ᱟᱠᱚᱣᱟᱜ ᱯᱷᱚᱥᱚᱞ ᱠᱚ ᱚᱲᱟᱜ ᱠᱚ ᱟᱹᱜᱩᱭᱮᱫᱟ᱾ ᱥᱤᱵᱜᱚᱸᱡᱽ ᱟᱹᱛᱩ ᱨᱮᱭᱟᱜ ᱡᱚᱛᱚ ᱜᱷᱟᱨᱚᱸᱡᱽ ᱜᱮ ᱪᱟᱥᱵᱟᱥ ᱠᱟᱛᱮ ᱠᱚ ᱡᱚᱢᱟ᱾ ᱡᱳᱜᱟᱡᱳᱜᱽ ᱵᱮᱵᱚᱥᱛᱷᱟ ᱨᱮ ᱩᱛᱱᱟᱹᱣ ᱵᱟᱹᱱᱩᱜ ᱠᱷᱟᱹᱛᱤᱨ ᱛᱮ ᱪᱟᱥᱵᱟᱥ ᱨᱮᱦᱚᱸ ᱚᱱᱠᱟ ᱩᱛᱱᱟᱹᱣ ᱵᱟᱝ ᱦᱩᱭᱩᱜ ᱠᱟᱱ ᱛᱟᱠᱚᱣᱟ᱾ ᱡᱟᱦᱟᱸ ᱯᱷᱚᱥᱚᱞ ᱠᱚ ᱪᱟᱥ ᱮᱫᱟ, ᱚᱱᱟ ᱟᱹᱠᱷᱨᱤᱧ ᱪᱟᱞᱟᱣ ᱠᱟᱛᱮ ᱦᱚᱸ ᱮᱴᱠᱮᱴᱚᱬᱮ ᱦᱩᱭᱩᱜ ᱠᱟᱱ ᱛᱟᱠᱚᱣᱟ᱾ ᱡᱤᱭᱚᱱ ᱨᱮᱱᱟᱜ ᱵᱚᱛᱚᱨ ᱫᱮᱭᱟ ᱠᱟᱛᱮ ᱪᱟᱥ ᱟᱠᱟᱫ ᱯᱷᱚᱥᱚᱞ ᱫᱤᱯᱤᱞ ᱠᱟᱛᱮ ᱥᱟᱸᱠᱚ ᱠᱚ ᱯᱟᱨᱚᱢᱚᱜ ᱠᱟᱱᱟ᱾ ᱟᱹᱛᱩ ᱦᱚᱲᱟᱜ ᱞᱟᱹᱭ, ᱟᱭᱢᱟ ᱫᱷᱟᱣ ᱥᱛᱷᱟᱱᱤᱭᱚ ᱵᱞᱚᱠ ᱯᱨᱚᱥᱟᱥᱚᱱ ᱟᱨ ᱡᱚᱱᱚᱯᱨᱚᱛᱤᱱᱤᱫᱷᱤ ᱥᱟᱱᱟᱢ ᱦᱚᱲ ᱴᱷᱮᱱ ᱜᱮᱠᱚ ᱟᱨᱫᱟᱥ ᱟᱠᱟᱱᱟ ᱱᱚᱣᱟ ᱵᱨᱤᱡᱽ ᱛᱮᱭᱟᱨ ᱞᱟᱹᱜᱤᱫ, ᱢᱮᱱᱠᱷᱟᱱ ᱱᱤᱛ ᱫᱷᱟᱹᱵᱤᱡ ᱱᱚᱣᱟ ᱮᱴᱠᱮᱴᱚᱬᱮ ᱥᱚᱞᱦᱮ ᱞᱟᱹᱜᱤᱫ ᱚᱠᱚᱭ ᱦᱚᱸ ᱵᱟᱝ ᱠᱚ ᱞᱟᱦᱟ ᱦᱮᱡ ᱟᱠᱟᱱᱟ᱾ ᱛᱷᱟᱹᱱᱤᱛ ᱦᱚᱲ ᱠᱚᱣᱟᱜ ᱞᱟᱹᱭ, ᱱᱚᱣᱟ ᱵᱨᱤᱡᱽ ᱛᱮᱭᱟᱨ ᱞᱟᱹᱜᱤᱫ ᱟᱹᱰᱤ ᱟᱭᱢᱟ ᱫᱷᱟᱣ ᱢᱟᱴᱤ ᱯᱚᱨᱤᱠᱠᱷᱟ ᱦᱩᱭ ᱟᱠᱟᱱᱟ, ᱟᱹᱰᱤ ᱟᱭᱢᱟ ᱫᱷᱟᱣ ᱯᱚᱨᱤᱫᱚᱨᱥᱚᱱ ᱦᱚᱸ ᱦᱩᱭ ᱟᱠᱟᱱᱟ, ᱢᱮᱱᱠᱷᱟᱱ ᱛᱮᱦᱮᱧ ᱫᱷᱟᱹᱵᱤᱡ ᱛᱮ ᱵᱨᱤᱡᱽ ᱛᱮᱭᱟᱨ ᱨᱮᱱᱟᱜ ᱠᱟᱹᱢᱤ ᱦᱚᱨᱟ ᱫᱚ ᱵᱟᱝ ᱮᱛᱚᱦᱚᱵ ᱟᱠᱟᱱ ᱜᱮᱭᱟ᱾ ᱢᱟᱞᱫᱟ ᱠᱷᱚᱱ ᱢᱩᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾